ᱟᱢᱮᱢ ᱠᱚᱞᱥᱟ ᱠᱤᱫᱤᱧᱟ, ᱡᱤᱣᱤᱢ ᱨᱟᱹᱯᱩᱫ ᱠᱮᱜᱼᱟ᱾ ᱪᱮᱫ ᱮᱢ ᱥᱮᱨᱮᱧ ᱠᱮᱫᱟ ᱭᱟ? ᱦᱮᱸ? ᱥᱟᱱᱛᱷᱟᱞᱤ ᱵᱮᱣᱟᱯᱷᱟ ᱥᱚᱝ 1998᱾ ᱦᱮᱸ? ᱟᱨᱮ, ᱟᱹᱰᱤ ᱵᱮᱥᱮᱢ ᱥᱮᱨᱮᱧ ᱠᱟᱫᱟ, ᱤᱱᱟᱹᱜ ᱫᱤᱱ ᱨᱮᱭᱟᱜ ᱠᱟᱱᱟ, ᱤᱱᱟᱹᱜ ᱢᱚᱡᱽ᱾ ᱱᱮ, ᱵᱚᱦᱩᱛ ᱴᱮᱞᱮᱱᱴ ᱠᱚᱲᱟ ᱠᱟᱱᱟᱢ᱾ ᱤᱧ ᱥᱮᱫ ᱠᱷᱚᱱ 20 ᱴᱟᱠᱟ᱾ ᱵᱟᱝ ᱪᱟᱹᱦᱤ ᱤᱧ ᱫᱚ ᱱᱚᱣᱟ ᱯᱚᱭᱥᱟ ᱫᱚ᱾ ᱟᱨᱮ, ᱵᱚᱦᱩᱛ ᱞᱟᱦᱟᱢ ᱪᱟᱞᱟᱜᱼᱟ, ᱟᱢ ᱴᱷᱮᱱ ᱤᱱᱟᱹᱜ ᱴᱮᱞᱮᱱᱴ ᱦᱮᱱᱟᱜᱼᱟ ᱥᱮ, ᱤᱧᱟᱹᱜ ᱠᱷᱩᱥᱤ ᱛᱮ 20 ᱴᱟᱠᱟᱧ ᱮᱢᱟᱢ ᱠᱟᱱᱟ᱾ ᱤᱧ ᱞᱟᱹᱭᱟᱫ ᱢᱮᱭᱟ ᱥᱮ, ᱤᱧ ᱫᱚ ᱱᱚᱣᱟ ᱯᱚᱭᱥᱟ ᱵᱟᱝ ᱪᱟᱹᱦᱤ᱾ ᱮᱸᱰᱮᱠᱷᱟᱱ ᱚᱠᱟᱴᱟᱜ ᱯᱚᱭᱥᱟᱭᱟ? ᱚᱱᱟ ᱫᱷᱩᱠᱲᱤ ᱨᱮ 200 ᱴᱟᱠᱟᱭ ᱵᱮᱜᱟᱨ ᱠᱟᱛᱮ ᱫᱚᱦᱚ ᱟᱠᱟᱫ, ᱚᱱᱟ ᱯᱚᱭᱥᱟ ᱪᱟᱹᱦᱤ ᱤᱧ ᱫᱚ᱾ ᱰᱷᱮᱨ ᱧᱚᱜ ᱯᱚᱭᱥᱟ ᱢᱟ ᱫᱷᱩᱠᱲᱤ ᱨᱮ ᱵᱚᱡᱟᱣ ᱠᱟᱛᱮ ᱩᱠᱩ ᱠᱟᱜ ᱠᱟᱱᱮ᱾ ᱵᱷᱮᱲᱟ ᱡᱩᱫᱤ 200 ᱴᱟᱠᱟ ᱯᱟᱹᱣᱨᱟᱹ ᱧᱩ ᱞᱟᱹᱜᱤᱫ ᱤᱧ ᱫᱚᱦᱚ ᱟᱠᱟᱫ ᱠᱷᱟᱡ, ᱟᱡ ᱠᱚ ᱮᱢᱟᱣᱟᱭᱟ ᱦᱟᱸᱜ᱾ 20 ᱴᱟᱠᱟᱧ ᱮᱢᱟᱢ ᱠᱟᱱ ᱠᱷᱟᱡ ᱯᱷᱩᱞᱟᱹᱜ ᱠᱟᱱᱟᱭ᱾ ᱠᱚᱲᱟ ᱠᱚ, ᱟᱯᱮᱧ ᱞᱟᱹᱭ ᱟᱯᱮ ᱠᱟᱱᱟ, ᱵᱟᱯᱞᱟ ᱚᱲᱟᱜ ᱵᱤᱱᱟᱹ ᱞᱟᱹᱭᱛᱮ ᱟᱞᱚᱯᱮ ᱥᱮᱱᱚᱜᱼᱟ᱾ ᱟᱪᱪᱷᱟ᱾ ᱥᱮᱱᱚᱜ ᱨᱮᱭᱟᱜ ᱜᱮ ᱦᱮᱱᱟᱜ ᱛᱟᱯᱮ ᱠᱷᱟᱡ, ᱡᱟᱦᱟᱸ ᱚᱲᱟᱜ ᱨᱮ ᱫᱩᱠ ᱛᱟᱠᱞᱤᱯ ᱢᱮᱱᱟᱜ, ᱡᱟᱦᱟᱸᱭ ᱦᱚᱲ ᱠᱚᱥᱴᱚ ᱨᱮ ᱢᱮᱱᱟᱭ, ᱩᱱᱤ ᱪᱟᱞᱟᱣ ᱠᱟᱛᱮ ᱟᱯᱮ ᱧᱮᱞᱮ ᱯᱮ ᱟᱨ ᱵᱩᱜᱤ ᱡᱩᱫᱟᱹ ᱠᱩᱞᱤᱭᱮ ᱯᱮ᱾ ᱴᱷᱤᱠ ᱦᱮ᱾ ᱧᱮᱞ ᱯᱮ ᱛᱤᱱᱟᱹᱜ ᱰᱚᱲᱚ ᱛᱷᱩᱢ ᱫᱟᱲᱮ ᱯᱮ ᱧᱟᱢᱟ, ᱯᱷᱤᱨ ᱛᱤᱥ ᱦᱚᱸ ᱵᱟᱯᱮ ᱜᱩᱡᱩᱜᱼᱟ᱾ क्या बात है सर, क्या बात है सर, क्या बात, ये बात है। मारो, हमको मारो, हमको जिंदा मत छोड़ो सालो। हम कोई मंदिर का घंटा है कि कोई भी आके बजा जाता है?